ᱵᱚᱭᱦᱟ ᱥᱟᱱᱟᱢ ᱠᱚᱜᱮ, ᱢᱟᱨᱟᱝ ᱠᱚᱫᱚ ᱥᱤᱵᱤᱞ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢᱤᱧ ᱪᱟᱞ ᱟᱵᱚᱱ ᱠᱟᱱᱟ᱾ ᱛᱮᱦᱮᱧ ᱫᱚ ᱟᱫᱚ ᱡᱚᱢ ᱧᱩ ᱤᱫᱤ ᱠᱟᱛᱮ ᱜᱤᱧ ᱛᱷᱩᱛᱤ ᱟᱵᱚᱱ ᱠᱟᱱᱟ᱾ ᱢᱟ ᱥᱟᱱᱟᱢ ᱠᱚᱜᱮ ᱵᱚᱱ ᱟᱸᱡᱚᱢ ᱥᱟᱸᱜᱮ ᱠᱟᱜ ᱢᱟ᱾ ᱡᱚᱢᱟᱢ? ᱵᱟᱢ ᱡᱚᱢᱟ ᱡᱟᱹᱱᱤᱡ᱾ ᱱᱮ ᱡᱚᱢ ᱢᱮ, ᱟᱨ ᱵᱟᱝᱠᱷᱟᱱ ᱟᱞᱚᱢ ᱡᱚᱢᱟ᱾ ᱵᱚᱭᱦᱟ, ᱱᱚᱣᱟ ᱠᱟᱛᱷᱟ ᱫᱚ ᱢᱤᱫᱴᱟᱝ ᱜᱮᱭᱟ, ᱛᱚᱵᱮ ᱚᱠᱛᱚ ᱱᱟᱹᱯᱤᱛ ᱨᱮ ᱚᱱᱟ ᱠᱟᱛᱷᱟ ᱜᱮ ᱰᱷᱮᱨᱟ ᱞᱮᱠᱟ ᱟᱹᱪᱩᱨ ᱞᱮᱠᱟ ᱵᱚᱱ ᱞᱟᱹᱭ ᱜᱚᱫ ᱜᱮᱭᱟ᱾ ᱡᱚᱢ ᱟᱨ ᱧᱩ ᱫᱚ ᱟᱹᱠᱤᱱ ᱜᱮ ᱛᱚ ᱜᱟᱛᱮ᱾ ᱟᱵᱚ ᱫᱚ ᱡᱚᱢ ᱠᱟᱛᱮ ᱜᱮ ᱵᱟᱧᱪᱟᱜ ᱛᱟᱦᱮᱱ ᱦᱩᱭᱩᱜ ᱛᱟᱵᱚᱱᱟ᱾ ᱮᱠᱮᱱ ᱡᱚᱢ ᱥᱩᱢᱩᱝ ᱫᱚ ᱵᱟᱝ, ᱚᱱᱟ ᱥᱟᱶᱛᱮ ᱧᱩ ᱦᱚᱸ ᱦᱩᱭᱩᱜ ᱛᱟᱵᱚᱱᱟ, ᱛᱚᱵᱮᱭᱮᱱᱟ ᱵᱟᱧᱪᱟᱣ ᱵᱚᱱ ᱛᱟᱦᱮᱸ ᱫᱟᱲᱮᱭᱟᱜᱼᱟ᱾ ᱟᱵᱚ ᱫᱚ ᱢᱟᱲᱟᱝ ᱫᱚ ᱡᱚᱢᱟᱜ ᱜᱮ ᱡᱚᱜᱟᱲ ᱦᱩᱭᱩᱜ ᱛᱟᱵᱚᱱᱟ, ᱚᱱᱟ ᱛᱟᱭᱚᱢ ᱧᱩᱣᱟᱜ ᱦᱚᱸ ᱡᱚᱜᱟᱲ ᱦᱩᱭᱩᱜ ᱛᱟᱵᱚᱱᱟ᱾ ᱡᱚᱢ ᱧᱩ ᱫᱚ ᱟᱵᱚ ᱢᱟᱹᱱᱢᱤ ᱥᱩᱢᱩᱝ ᱫᱚ ᱵᱟᱝ, ᱱᱚᱣᱟ ᱫᱷᱟᱹᱨᱛᱤ ᱨᱮᱱ ᱥᱟᱱᱟᱢ ᱡᱤᱵᱽ ᱡᱤᱭᱟᱹᱞᱤ ᱥᱟᱶᱛᱮ ᱵᱚᱸᱜᱟ ᱵᱩᱨᱩ ᱦᱚᱸᱠᱚ ᱡᱚᱢ ᱧᱩᱭ ᱜᱮᱭᱟ᱾ ᱡᱚᱢᱟᱜ ᱦᱚᱸ ᱟᱭᱢᱟ ᱞᱮᱠᱟᱱᱟᱜ ᱢᱮᱱᱟᱜ ᱟᱠᱟᱫᱟ, ᱚᱱᱠᱟᱜᱮ ᱧᱩᱣᱟᱜ ᱦᱚᱸ ᱢᱟᱲᱟᱝ ᱫᱚ ᱫᱟᱜ ᱜᱮ ᱛᱟᱵᱚᱱ, ᱛᱚᱵᱮ ᱚᱱᱟ ᱛᱟᱭᱚᱢ ᱫᱚ ᱟᱭᱢᱟ ᱞᱮᱠᱟᱱ ᱧᱩᱣᱟᱜ ᱦᱚᱸᱵᱚᱱ ᱛᱮᱭᱟᱨ ᱜᱮᱭᱟ᱾ ᱡᱚᱢ ᱠᱟᱛᱮ ᱜᱮ ᱡᱤᱣᱤ ᱦᱚᱸ ᱵᱟᱧᱪᱟᱣ ᱛᱟᱦᱮᱱ ᱛᱟᱵᱚᱱᱟ᱾ ᱡᱚᱢᱟᱜ ᱫᱚ ᱟᱭᱢᱟ ᱞᱮᱠᱟᱱᱟᱜ ᱜᱮ ᱢᱮᱱᱟᱜᱼᱟ, ᱚᱱᱟ ᱠᱚᱫᱚ ᱪᱟᱸᱫᱚ ᱵᱚᱸᱜᱟ ᱜᱮ ᱛᱮᱭᱟᱨ ᱟᱠᱟᱫᱟ᱾ ᱦᱮᱲᱮᱢ, ᱠᱟᱥᱟ, ᱦᱮᱣᱮᱨ, ᱦᱟᱲᱦᱟᱫ, ᱡᱚᱡᱚ ᱡᱷᱟᱨᱟ ᱟᱭᱢᱟ ᱞᱮᱠᱟ ᱡᱚᱢ ᱨᱮᱜᱮ ᱟᱹᱭᱠᱟᱹᱣᱜᱼᱟ᱾ ᱢᱟᱹᱱᱢᱤ ᱜᱮ ᱥᱚᱨᱮᱥ ᱫᱚᱵᱚᱱ ᱡᱚᱢ ᱧᱩᱭᱟ᱾ ᱫᱟᱠᱟ ᱩᱛᱩ ᱠᱷᱚᱱ ᱮᱦᱚᱵ ᱠᱟᱛᱮ ᱞᱟᱹᱰᱩ, ᱢᱤᱴᱷᱟᱹᱭ ᱟᱨᱦᱚᱸ ᱟᱭᱢᱟ ᱞᱮᱠᱟᱱᱟᱜ ᱡᱚᱢᱟᱜ ᱵᱚᱱ ᱛᱮᱭᱟᱨ ᱫᱟᱲᱮ ᱡᱚᱝᱟ᱾ ᱡᱤᱵᱽᱼᱡᱤᱭᱟᱹᱞᱤ ᱠᱚᱫᱚ ᱟᱠᱚᱣᱟᱜ ᱫᱷᱚᱨᱚᱢ ᱞᱮᱠᱟᱛᱮ ᱢᱤᱫ ᱞᱮᱠᱟ ᱜᱮᱠᱚ ᱡᱚᱢ ᱧᱩᱭᱟ᱾ ᱛᱚᱵᱮ ᱟᱵᱚ ᱡᱟᱦᱟᱸ ᱵᱚᱱ ᱡᱚᱢ ᱧᱩᱭᱟ, ᱟᱠᱚ ᱦᱚᱸ ᱚᱱᱠᱟᱱᱟᱜ ᱦᱚᱸᱠᱚ ᱡᱚᱢ ᱜᱮᱭᱟ᱾ ᱟᱵᱚᱨᱮᱱ ᱵᱚᱸᱜᱟ ᱵᱩᱨᱩ ᱫᱚ ᱞᱟᱹᱰᱩ ᱢᱤᱴᱷᱟᱹᱭ ᱦᱚᱸᱠᱚ ᱡᱚᱢ ᱜᱮᱭᱟ ᱟᱨ ᱢᱟᱭᱟᱢ ᱦᱚᱸᱠᱚ ᱡᱚᱢ ᱜᱮᱭᱟ᱾ ᱟᱫᱚ ᱟᱵᱚ ᱫᱚ ᱱᱚᱝᱠᱟ ᱦᱚᱸᱵᱚᱱ ᱧᱮᱞ ᱟᱠᱟᱫ ᱜᱮᱭᱟ, ᱯᱟᱞᱮᱱ ᱡᱤᱵᱽ ᱡᱤᱭᱟᱹᱞᱤ ᱠᱚᱫᱚ ᱟᱠᱚ ᱟᱠᱚ ᱦᱚᱸᱠᱚ ᱡᱚᱯᱚᱢ ᱜᱮᱭᱟ᱾ ᱟᱵᱚ ᱢᱟᱹᱱᱢᱤ ᱦᱚᱸ ᱪᱮᱛᱟ ᱢᱟᱹᱱᱢᱤ ᱵᱚᱱ ᱡᱚᱯᱚᱢ ᱜᱮᱭᱟ᱾ ᱟᱫᱚ ᱵᱟᱝ ᱫᱚ ᱚᱱᱟ ᱫᱚ ᱥᱟᱹᱨᱤ ᱜᱮ, ᱟᱨ ᱵᱟᱝ ᱫᱚ ᱚᱱᱟ ᱫᱚ ᱟᱸᱫᱷᱟ ᱯᱟᱹᱛᱭᱟᱹᱣ ᱜᱮ ᱛᱟᱵᱚᱱ ᱪᱚ᱾ ᱯᱟᱹᱦᱤᱞ ᱡᱩᱜᱽ ᱨᱮᱫᱚ ᱟᱵᱚ ᱟᱫᱚ ᱢᱟᱹᱱᱢᱤᱭᱟᱜ ᱫᱚ ᱰᱟᱹᱱ ᱪᱮᱛᱟᱱ ᱨᱮ ᱯᱟᱹᱛᱭᱟᱹᱣ ᱛᱟᱦᱮᱸ ᱠᱟᱱ ᱛᱟᱵᱚᱱᱟ᱾ ᱚᱱᱟᱛᱮ ᱱᱚᱝᱠᱟ ᱦᱚᱸᱵᱚᱱ ᱢᱮᱱ ᱜᱮᱭᱟ, ᱯᱷᱟᱞᱱᱟ ᱫᱚ ᱰᱟᱹᱱ ᱠᱚ ᱡᱚᱢ ᱠᱮᱫᱮᱭᱟ᱾ ᱟᱨ ᱱᱚᱣᱟ ᱦᱚᱸᱵᱚᱱ ᱵᱟᱰᱟᱭ ᱜᱮᱭᱟ, ᱟᱵᱚ ᱫᱚ ᱵᱚᱸᱜᱟ ᱦᱚᱸᱠᱚ ᱡᱚᱢ ᱵᱚᱱ ᱜᱮᱭᱟ᱾ ᱟᱫᱚ ᱚᱱᱟᱛᱮ ᱱᱚᱝᱠᱟ ᱦᱚᱸᱵᱚᱱ ᱢᱮᱱ ᱜᱮᱭᱟ, ᱩᱱᱤ ᱫᱚ ᱟᱡᱤᱡ ᱵᱚᱸᱜᱟ ᱵᱟᱭ ᱥᱮᱵᱟ ᱫᱟᱲᱮᱭᱟᱫᱮ ᱛᱮ ᱩᱱᱤ ᱵᱚᱸᱜᱟ ᱴᱷᱮᱱ ᱜᱮᱭ ᱡᱚᱢ ᱦᱚᱪᱚᱭᱮᱱᱟ᱾ ᱛᱚ ᱵᱚᱭᱦᱟ, ᱢᱟᱹᱱᱢᱤ ᱡᱚᱢ ᱠᱟᱛᱷᱟ ᱫᱚ ᱟᱹᱰᱤ ᱜᱟᱹᱦᱤᱨ ᱠᱟᱛᱷᱟ ᱠᱟᱱᱟ᱾ ᱛᱚᱵᱮ ᱱᱚᱣᱟ ᱨᱮᱫᱚ ᱟᱯᱮ ᱛᱮᱦᱚᱸ ᱟᱹᱦᱤ ᱵᱷᱟᱹᱵᱤ ᱠᱟᱛᱮ ᱧᱮᱞ ᱛᱟᱵᱚᱱ ᱯᱮ, ᱟᱵᱚᱣᱟᱜ ᱱᱚᱣᱟ ᱡᱚᱢ ᱛᱟᱭᱚᱢ ᱨᱮᱦᱚᱸ ᱟᱹᱰᱤ ᱥᱟᱨᱦᱟᱣ ᱢᱮᱱᱟᱜ ᱛᱟᱵᱚᱱᱟ᱾ ᱟᱨ ᱵᱟᱝᱠᱷᱟᱱ ᱫᱩᱥᱟᱹᱣ ᱦᱚᱸ ᱢᱮᱱᱟᱜ ᱛᱟᱵᱚᱱᱟ᱾ ᱡᱟᱦᱟᱸᱭ ᱡᱩᱫᱤ ᱟᱹᱰᱤ ᱵᱷᱟᱜᱮᱭ ᱡᱚᱢ ᱧᱩ ᱦᱚᱪᱚ ᱠᱮᱫ ᱵᱚᱱᱟ, ᱩᱱᱤ ᱫᱚᱵᱚᱱ ᱥᱟᱨᱦᱟᱣ ᱠᱟᱭ ᱜᱮᱭᱟ᱾ ᱟᱨ ᱚᱠᱚᱭ ᱡᱩᱫᱤ ᱵᱷᱟᱜᱮ ᱥᱟᱺᱦᱤᱡ ᱵᱟᱭ ᱡᱚᱢ ᱦᱚᱪᱚ ᱵᱚᱱᱟ, ᱩᱱᱤ ᱫᱚ ᱫᱩᱥᱟᱹᱣ ᱦᱚᱸᱵᱚᱱ ᱫᱩᱥᱟᱹᱣ ᱜᱮᱭᱟ᱾ ᱢᱮᱱᱟᱠᱚ, 100 ᱦᱚᱲ ᱡᱩᱫᱤᱢ ᱡᱚᱢ ᱦᱚᱪᱚ ᱫᱟᱲᱮᱭᱟᱠᱚᱣᱟ, ᱛᱟᱦᱚᱞᱮ ᱠᱷᱟᱱ ᱪᱟᱸᱫᱚ ᱵᱚᱸᱜᱟ ᱦᱚᱸ ᱟᱥᱤᱨᱵᱟᱫᱽ ᱦᱚᱸ ᱧᱟᱢᱚᱜ ᱜᱮᱭᱟ᱾ ᱛᱚ ᱵᱚᱭᱦᱟ, ᱡᱚᱢᱟᱜ ᱥᱩᱢᱩᱝ ᱨᱮᱫᱚ ᱥᱟᱨᱦᱟᱣ ᱥᱩᱢᱩᱝ ᱫᱚ ᱵᱟᱝ, ᱡᱚᱢ ᱧᱩ ᱨᱮᱫᱚ ᱮᱫᱽᱨᱮ ᱦᱚᱸ ᱟᱹᱲᱤᱥ ᱦᱚᱸᱵᱚᱱ ᱥᱚᱫᱚᱨ ᱜᱮ ᱛᱟᱵᱚᱱᱟ᱾ ᱟᱫᱚ ᱱᱚᱝᱠᱟ ᱦᱚᱸᱵᱚᱱ ᱢᱮᱱ ᱜᱚᱫ ᱜᱮᱭᱟ, ᱩᱱᱤ ᱫᱚ ᱟᱠᱚᱣᱟᱜ ᱵᱷᱟᱸᱰᱟᱱ ᱟᱨ ᱵᱟᱯᱞᱟ ᱨᱮᱫᱚ ᱵᱮᱥ ᱴᱷᱤᱠ ᱵᱟᱭ ᱡᱚᱢ ᱦᱚᱪᱚ ᱞᱮᱫ ᱵᱚᱱᱟ᱾ ᱵᱚᱭᱦᱟ, ᱡᱚᱢ ᱧᱩ ᱫᱚ ᱚᱠᱚᱭ ᱠᱚᱫᱚ ᱵᱷᱟᱜᱮ ᱡᱚᱢ ᱧᱩ ᱜᱮᱵᱚᱱ ᱞᱟᱥᱟᱜᱼᱟ, ᱟᱨ ᱚᱠᱚᱭ ᱠᱚᱫᱚ ᱡᱚᱢ ᱧᱩ ᱨᱮᱫᱚ ᱩᱱᱟᱹᱜ ᱜᱟᱹᱦᱤᱨ ᱥᱮᱫ ᱫᱚ ᱵᱟᱝ ᱵᱚᱱ ᱥᱮᱱᱚᱜ ᱜᱮᱭᱟ᱾ ᱚᱠᱚᱭ ᱠᱚᱫᱚ ᱡᱟᱦᱟᱸ ᱞᱮᱠᱟ ᱜᱮ ᱡᱚᱢ ᱧᱩ ᱦᱚᱪᱚ ᱵᱚᱱᱟ, ᱚᱱᱟ ᱨᱮᱦᱚᱸ ᱠᱷᱩᱥᱤ ᱨᱮᱜᱮ ᱵᱚᱱ ᱛᱟᱦᱮᱱᱟ᱾ ᱱᱚᱝᱠᱟ ᱦᱚᱸᱵᱚᱱ ᱢᱮᱱᱟ, ᱩᱱᱠᱩ ᱴᱷᱮᱱ ᱫᱚ ᱟᱹᱰᱤ ᱵᱷᱟᱜᱮ ᱞᱮᱠᱟ ᱡᱚᱢ ᱧᱩ ᱦᱚᱪᱚ ᱠᱮᱫ ᱞᱮᱭᱟᱭ᱾ ᱤᱧ ᱦᱚᱸ ᱟᱭᱢᱟ ᱧᱮᱞ ᱧᱮᱯᱮᱞ ᱡᱚᱢ ᱧᱩ ᱠᱚᱨᱮ ᱦᱚᱸ ᱟᱨ ᱵᱤᱦᱟᱹ ᱵᱟᱯᱞᱟ ᱵᱷᱟᱸᱰᱟᱱ ᱠᱚᱨᱮᱱᱟᱜ ᱡᱚᱢ ᱧᱩ ᱠᱚᱨᱮ ᱫᱚᱧ ᱥᱮᱴᱮᱨ ᱥᱮᱞᱮᱫ ᱵᱟᱲᱟ ᱟᱠᱟᱱ ᱜᱮᱭᱟ᱾ ᱟᱨ ᱡᱚᱢ ᱧᱩ ᱠᱟᱛᱮ ᱦᱚᱸᱧ ᱦᱮᱡ ᱟᱠᱟᱱ ᱜᱮᱭᱟ᱾ ᱟᱨ ᱚᱱᱟ ᱛᱟᱭᱚᱢ ᱨᱮᱫᱚ ᱥᱟᱨᱦᱟᱣ ᱟᱨ ᱵᱟᱝ ᱥᱟᱨᱦᱟᱣ ᱠᱚᱨᱮᱱᱟᱜ ᱠᱟᱛᱷᱟ ᱠᱚᱦᱚᱸ ᱞᱩᱛᱩᱨ ᱛᱤᱧ ᱟᱸᱡᱚᱢ ᱵᱟᱲᱟ ᱟᱠᱟᱫ ᱜᱮᱭᱟ᱾ ᱚᱠᱥᱚᱨ ᱱᱚᱣᱟ ᱫᱚ ᱛᱷᱩᱛᱤ ᱜᱟᱞᱢᱟᱨᱟᱣ ᱨᱮᱱᱟᱜ ᱠᱟᱛᱷᱟ ᱜᱮ ᱠᱟᱱᱟ᱾ ᱢᱤᱫ ᱦᱚᱲᱮ ᱞᱟᱹᱭ ᱜᱚᱫ ᱠᱮᱫᱟ, "ᱮᱭᱟ, ᱩᱱᱠᱩᱣᱟᱜ ᱵᱟᱯᱞᱟ ᱨᱮᱞᱮ ᱥᱮᱱ ᱞᱮᱱᱟ, ᱩᱱᱠᱩ ᱫᱚ ᱱᱩᱱᱟᱹᱜ ᱵᱷᱟᱜᱮ ᱠᱚ ᱡᱚᱢ ᱧᱩ ᱦᱚᱪᱚ ᱠᱮᱫ ᱞᱮᱭᱟ, ᱟᱢ ᱫᱚ ᱠᱚᱞᱯᱚᱱᱟ ᱦᱚᱸ ᱵᱟᱢ ᱠᱚᱞᱯᱚᱱᱟ ᱫᱟᱲᱮᱭᱟᱜᱼᱟ᱾" ᱟᱨ ᱢᱤᱫ ᱦᱚᱲ ᱫᱚᱭ ᱞᱟᱹᱭ ᱡᱩᱴᱤᱡ ᱟᱫᱟ, "ᱮᱭᱟ, ᱪᱮᱫᱟᱜ ᱵᱟᱠᱚ ᱡᱚᱢ ᱧᱩ ᱦᱚᱪᱚᱜᱼᱟ? ᱩᱱᱠᱩ ᱚᱲᱟᱜ ᱨᱮᱫᱚ ᱡᱷᱚᱛᱚ ᱦᱚᱲ ᱜᱮᱠᱚ ᱪᱟᱹᱠᱨᱤᱭᱟ᱾" ᱟᱨ ᱡᱟᱦᱟᱸ ᱠᱚᱨᱮ ᱫᱚ ᱱᱚᱝᱠᱟ ᱦᱚᱸᱠᱚ ᱟᱸᱡᱚᱢ ᱟᱠᱟᱱᱟ ᱡᱮ ᱩᱱᱤᱭᱟᱜ ᱫᱚ ᱩᱱᱟᱹᱜ ᱜᱮ ᱫᱟᱲᱮ ᱛᱟᱭ ᱫᱚ, ᱟᱫᱚ ᱚᱱᱟ ᱠᱷᱚᱱ ᱫᱚ ᱛᱤᱱᱟᱹᱜ ᱵᱷᱟᱜᱮᱭ ᱡᱚᱢ ᱦᱚᱪᱚ ᱫᱟᱲᱮᱭᱟᱢᱟ? ᱮᱱᱦᱚᱸ ᱟᱡᱟᱜ ᱥᱟᱢᱚᱨᱛᱷᱚ ᱞᱮᱠᱟ ᱛᱮᱫᱚ ᱵᱷᱟᱜᱮ ᱜᱮᱭ ᱡᱚᱢ ᱦᱚᱪᱚ ᱟᱠᱟᱫ ᱵᱚᱱᱟ᱾ ᱟᱨ ᱢᱤᱫ ᱴᱷᱮᱱ ᱫᱚ ᱱᱚᱝᱠᱟ ᱛᱷᱩᱛᱤᱧ ᱟᱸᱡᱚᱢ ᱠᱮᱫᱟ, ᱮᱭᱟ, ᱩᱱᱤ ᱫᱚ ᱩᱱᱟᱹᱜ ᱮ ᱠᱤᱥᱟᱹᱬ ᱨᱮᱦᱚᱸ ᱵᱷᱟᱜᱮ ᱫᱚ ᱵᱟᱭ ᱡᱚᱢ ᱧᱩ ᱦᱚᱪᱚ ᱞᱮᱫ ᱞᱮᱭᱟ᱾ ᱟᱨ ᱢᱤᱫ ᱦᱚᱲ ᱫᱚᱭ ᱞᱟᱹᱭ ᱡᱩᱴᱤᱡ ᱮᱫᱟ, ᱮᱭᱟ, ᱩᱱᱤᱭᱟᱜ ᱠᱟᱛᱷᱟᱢ ᱞᱟᱹᱭ ᱮᱫᱟ? ᱩᱱᱤ ᱞᱮᱠᱟᱱ ᱠᱩᱴᱷᱤᱭᱟᱹ ᱦᱚᱲ ᱫᱚ ᱫᱩᱱᱤᱭᱟᱹ ᱨᱮ ᱯᱟᱸᱡᱟ ᱛᱮ ᱵᱟᱢ ᱧᱟᱢ ᱠᱚᱣᱟ᱾ ᱩᱱᱤ ᱠᱤ ᱤᱱᱠᱟᱹᱛᱮ ᱚᱱᱠᱟ ᱫᱚᱭ ᱠᱤᱥᱟᱹᱬ ᱟᱠᱟᱱᱟ? ᱩᱱᱤ ᱫᱚ ᱡᱚᱢ ᱦᱚᱪᱚ ᱠᱟᱛᱷᱟᱢ ᱢᱮᱛᱟᱭ ᱠᱷᱟᱱ ᱜᱮ ᱵᱚᱦᱚᱜ ᱜᱮ ᱜᱟᱫᱩᱨᱚᱜᱼᱟᱭ᱾ ᱛᱚ ᱡᱚᱢ ᱫᱚ ᱚᱠᱚᱭ ᱫᱚ ᱯᱟᱸᱡᱽᱨᱟ ᱯᱟᱹᱴᱩᱵ ᱦᱟᱹᱵᱤᱡ ᱦᱚᱸᱵᱚᱱ ᱡᱚᱢ ᱜᱮᱭᱟ, ᱟᱨ ᱚᱠᱚᱭ ᱠᱚᱫᱚ ᱦᱤᱥᱟᱹᱵ ᱨᱮᱱᱟᱜ ᱜᱮᱵᱚᱱ ᱡᱚᱢᱟ᱾ ᱚᱱᱠᱟᱱ ᱡᱚᱢ ᱫᱚ ᱟᱯᱟᱱ ᱟᱹᱯᱤᱱ ᱴᱷᱮᱱ ᱜᱮ ᱞᱟᱫᱮ ᱛᱟᱦᱮᱱᱟ᱾ ᱚᱠᱚᱭ ᱫᱚ ᱡᱚᱢ ᱠᱟᱛᱮ ᱜᱮᱵᱚᱱ ᱵᱟᱧᱪᱟᱜᱼᱟ, ᱟᱨ ᱚᱠᱚᱭ ᱫᱚ ᱡᱚᱢ ᱛᱮᱦᱚᱸ ᱵᱚᱱ ᱜᱩᱡᱩᱜ ᱜᱮᱭᱟ᱾ ᱟᱫᱚ ᱱᱚᱝᱠᱟ ᱦᱚᱸ ᱛᱷᱩᱛᱤ ᱵᱚᱱ ᱟᱸᱡᱚᱢ ᱟᱠᱟᱫ ᱜᱮᱭᱟ, ᱯᱟᱞᱮᱱ ᱟᱞᱮᱭᱟᱜ ᱫᱚ ᱡᱚᱢᱟᱜ ᱜᱮ ᱪᱟᱵᱟ ᱩᱛᱟᱹᱨ ᱞᱮᱱ ᱛᱟᱞᱮ ᱛᱟᱦᱮᱸᱫ ᱛᱮ, ᱵᱷᱟᱜᱮ ᱩᱱᱠᱩ ᱩᱫᱷᱟᱹᱨ ᱦᱳᱲᱳ ᱠᱚ ᱮᱢᱟᱫ ᱞᱮ ᱛᱮᱞᱮ ᱡᱚᱢ ᱵᱟᱧᱪᱟᱣ ᱮᱱᱟ᱾ ᱡᱚᱢ ᱧᱩ ᱫᱚ ᱚᱠᱚᱭ ᱠᱚᱫᱚ ᱚᱠᱛᱚ ᱨᱮᱜᱮ ᱵᱚᱱ ᱡᱚᱢ ᱧᱩᱭᱟ, ᱟᱨ ᱚᱠᱚᱭ ᱠᱚᱫᱚ ᱱᱩᱱᱟᱹᱜ ᱠᱟᱹᱢᱤ ᱠᱚᱨᱮ ᱵᱷᱤᱲ ᱵᱚᱱ ᱛᱟᱦᱮᱱᱟ, ᱚᱠᱛᱚ ᱨᱮ ᱵᱟᱝ ᱦᱚᱸᱵᱚᱱ ᱡᱚᱢ ᱧᱩ ᱫᱟᱲᱮᱭᱟᱜᱼᱟ᱾ ᱟᱫᱚ ᱱᱚᱝᱠᱟ ᱦᱚᱸ ᱛᱷᱩᱛᱤ ᱫᱚᱵᱚᱱ ᱟᱸᱡᱚᱢ ᱟᱠᱟᱫ ᱜᱮᱭᱟ, ᱩᱱᱤ ᱫᱚ ᱨᱩᱣᱟᱹ ᱦᱟᱹᱥᱩ ᱛᱮ ᱟᱹᱰᱤ ᱡᱳᱨᱮ ᱨᱳᱜᱟ ᱞᱮᱱ ᱛᱟᱦᱮᱸᱫ᱾ ᱚᱠᱛᱚ ᱨᱮ ᱵᱷᱟᱜᱮ ᱡᱚᱢ ᱧᱩᱭ ᱧᱟᱢ ᱠᱮᱫ ᱛᱮ ᱱᱮᱛᱟᱨ ᱫᱚᱭ ᱴᱮᱱᱠᱷᱟᱣ ᱟᱠᱟᱱᱟ᱾ ᱟᱨ ᱢᱤᱫ ᱦᱚᱲᱮ ᱞᱟᱹᱭ ᱠᱮᱫᱟ, "ᱮᱭᱟ, ᱩᱱᱤ ᱫᱚ ᱪᱮᱫᱟᱜ ᱚᱱᱠᱟ ᱫᱚᱭ ᱨᱳᱜᱟ ᱟᱠᱟᱱᱟ?" ᱟᱨ ᱢᱤᱫ ᱦᱚᱲᱮ ᱞᱟᱹᱭ ᱠᱮᱫᱟ, "ᱮᱭᱟ, ᱩᱱᱤ ᱫᱚ ᱡᱚᱢ ᱜᱮ ᱵᱟᱭ ᱡᱚᱢᱟ, ᱵᱟᱰᱟᱭᱟᱢ?" ᱟᱨ ᱢᱤᱫ ᱦᱚᱲ ᱫᱚ ᱱᱚᱝᱠᱟᱭ ᱢᱮᱱ ᱠᱮᱜᱼᱟ, "ᱮᱭᱟ, ᱪᱮᱫ ᱮᱢ ᱢᱮᱱᱟ ᱫᱩᱠ ᱨᱮᱱᱟᱜ ᱠᱟᱛᱷᱟ, ᱩᱱᱤ ᱢᱟ ᱡᱚᱢ ᱡᱚᱢ ᱛᱮᱜᱮ ᱜᱚᱡ ᱮᱱᱟ᱾" ᱟᱨ ᱢᱤᱫ ᱦᱚᱲ ᱫᱚᱭ ᱞᱟᱹᱭ ᱡᱩᱴᱤᱡ ᱮᱫᱟ, "ᱮᱭᱟ, ᱩᱱᱤᱭᱟᱜ ᱫᱚ ᱚᱱᱟ ᱨᱮᱜᱮ ᱞᱤᱠᱷᱚᱱ ᱛᱟᱦᱮᱸ ᱠᱟᱱᱟ, ᱵᱩᱡᱽ ᱠᱮᱫᱟᱢ?" ᱛᱚ ᱵᱚᱭᱦᱟ, ᱡᱟᱱᱟᱢ ᱟᱠᱟᱱ ᱠᱷᱟᱱ ᱫᱚᱵᱚᱱ ᱜᱩᱡᱩᱜ ᱜᱮᱭᱟ, ᱦᱩᱫᱩᱜ ᱦᱩᱭᱩᱜ ᱛᱟᱵᱚᱱᱟ, ᱟᱨ ᱵᱟᱧᱪᱟᱣ ᱛᱟᱦᱮᱱ ᱦᱚᱸ ᱦᱩᱭᱩᱜ ᱛᱟᱵᱚᱱᱟ᱾ ᱢᱮᱱᱟᱠᱚ ᱯᱟᱹᱦᱤᱞ ᱦᱚᱲ ᱫᱚ ᱦᱩᱲᱩ ᱠᱚ ᱫᱚᱢᱮ ᱵᱟᱝ ᱦᱩᱭᱩᱜ ᱦᱚᱛᱮᱡ ᱛᱮ ᱨᱮᱸᱜᱮᱡ ᱡᱚᱢᱟᱜ ᱦᱟᱞᱞᱟᱠ ᱫᱚ ᱟᱹᱰᱤ ᱵᱟᱹᱲᱛᱤ ᱜᱮ ᱛᱟᱦᱮᱸ ᱠᱟᱱ ᱛᱟᱠᱚᱣᱟ᱾ ᱱᱟᱦᱟᱜ ᱫᱚ ᱵᱳᱭᱜᱟᱱᱤᱠ ᱯᱚᱫᱽᱫᱷᱚᱛᱤ ᱪᱟᱥᱵᱟᱥ ᱦᱩᱭᱩᱜ ᱠᱟᱱᱛᱮ ᱱᱟᱦᱟᱜ ᱫᱚ ᱡᱚᱢᱟᱜ ᱦᱟᱞᱞᱟᱠ ᱫᱚ ᱵᱟᱹᱱᱩᱜ ᱟᱠᱟᱫᱟ᱾ ᱟᱨᱦᱚᱸ ᱱᱚᱝᱠᱟ ᱦᱚᱸ ᱛᱷᱩᱛᱤ ᱠᱚᱫᱚ ᱵᱚᱱ ᱟᱸᱡᱚᱢ ᱟᱠᱟᱫ ᱜᱮᱭᱟ ᱯᱟᱞᱮᱱ, ᱯᱟᱹᱦᱤᱞᱟᱜ ᱡᱚᱢ ᱧᱩ ᱠᱚᱫᱚ ᱟᱹᱰᱤ ᱱᱤᱨᱟᱹᱞᱟ ᱜᱮ ᱛᱟᱦᱮᱸ ᱠᱟᱱᱟ᱾ ᱚᱱᱟᱛᱮ ᱯᱟᱹᱦᱤᱞ ᱦᱚᱲ ᱫᱚ ᱟᱹᱰᱤ ᱥᱮᱨᱢᱟ ᱦᱟᱹᱵᱤᱡ ᱠᱚ ᱵᱟᱧᱪᱟᱜ ᱛᱟᱦᱮᱸᱫ᱾ ᱱᱟᱦᱟᱜ ᱫᱚ ᱨᱟᱥᱟᱭᱚᱱᱤᱠ ᱡᱩᱜᱽ ᱨᱮᱵᱚᱱ ᱦᱮᱡ ᱟᱠᱟᱱᱟ, ᱚᱱᱟᱛᱮ ᱟᱹᱰᱤ ᱫᱤᱱ ᱫᱚ ᱵᱟᱝᱵᱚᱱ ᱵᱟᱧᱪᱟᱜ ᱠᱟᱱᱟ᱾ ᱟᱨ ᱯᱟᱹᱦᱤᱞ ᱫᱚ ᱠᱷᱚᱛ ᱜᱚᱵᱚᱨ ᱛᱮᱵᱚᱱ ᱪᱟᱥ ᱛᱟᱦᱮᱸᱫ ᱛᱮ ᱚᱱᱟ ᱡᱚᱢᱟᱜ ᱨᱮ ᱫᱟᱲᱮ ᱦᱚᱸ ᱛᱟᱦᱮᱸ ᱠᱟᱱᱟ᱾ ᱱᱟᱦᱟᱜ ᱫᱚ ᱟᱭᱢᱟ ᱞᱮᱠᱟᱱ ᱥᱟᱨ ᱠᱷᱳᱞ ᱛᱮᱵᱚᱱ ᱪᱟᱥᱮᱫ ᱛᱮ ᱚᱱᱟ ᱨᱮᱫᱚ ᱫᱟᱲᱮ ᱜᱮ ᱵᱟᱹᱱᱩᱜ ᱟᱠᱟᱫᱟ᱾ ᱟᱨ ᱟᱵᱚ ᱢᱟᱹᱱᱢᱤ ᱫᱚ ᱥᱟᱱᱟᱢ ᱥᱮᱫ ᱛᱮᱵᱚᱱ ᱥᱚᱨᱮᱥ ᱦᱚᱛᱮ ᱛᱮ ᱚᱱᱟ ᱫᱚᱵᱚᱱ ᱛᱮᱭᱟᱨ ᱫᱟᱲᱮᱭᱟᱜ ᱠᱟᱱᱟ᱾ ᱡᱚᱢ ᱧᱩ ᱫᱚ ᱚᱠᱚᱭ ᱚᱠᱟ ᱞᱮᱠᱟ ᱵᱚᱱ ᱛᱮᱭᱟᱨ ᱫᱟᱲᱮᱭᱟᱠᱟᱫ ᱡᱚᱝ ᱠᱟᱱᱟ ᱟᱨ ᱵᱚᱱ ᱟᱯᱱᱟᱨᱮᱫ ᱠᱟᱱᱟ, ᱚᱱᱠᱟ ᱜᱮᱵᱚᱱ ᱡᱚᱢ ᱧᱩᱭᱮᱫ ᱠᱟᱱᱟ᱾ ᱚᱠᱚᱭ ᱠᱚᱫᱚ ᱚᱱᱟ ᱡᱚᱢ ᱧᱩ ᱠᱟᱛᱮ ᱜᱮ ᱟᱭᱢᱟ ᱫᱤᱱ ᱵᱚ ᱵᱟᱧᱪᱟᱜ ᱠᱟᱱᱟ, ᱟᱨ ᱚᱠᱚᱭ ᱠᱚᱫᱚ ᱟᱫᱷᱟ ᱫᱤᱱ ᱦᱚᱸᱵᱚᱱ ᱵᱟᱧᱪᱟᱜ ᱠᱟᱱᱟ᱾ ᱡᱚᱢ ᱧᱩ ᱫᱚ ᱵᱷᱟᱜᱮᱭᱟᱜ ᱦᱚᱸ ᱢᱮᱱᱟᱜᱼᱟ ᱟᱨ ᱵᱟᱹᱲᱤᱡᱟᱜ ᱦᱚᱸ ᱢᱮᱱᱟᱜ ᱟᱠᱟᱫᱟ᱾ ᱛᱚᱵᱮ ᱰᱟᱠᱛᱟᱨ ᱟᱨ ᱵᱳᱭᱜᱟᱱᱤᱠ ᱠᱚᱫᱚ ᱵᱷᱟᱜᱮ ᱵᱷᱟᱜᱮ ᱡᱚᱢ ᱧᱩ ᱨᱮᱱᱟᱜ ᱥᱚᱞᱟ ᱯᱚᱨᱟᱢᱚᱨᱥᱚ ᱜᱮᱠᱚ ᱮᱢᱟ ᱵᱚᱱᱟ, ᱡᱟᱛᱮ ᱟᱵᱚᱣᱟᱜ ᱡᱤᱭᱚᱱ ᱫᱚ ᱵᱟᱲᱦᱟᱣ ᱨᱮᱜᱮ ᱛᱟᱦᱮᱱ ᱛᱟᱵᱚᱱ ᱢᱟ᱾ ᱟᱵᱚ ᱫᱚ ᱱᱚᱝᱠᱟ ᱦᱚᱸ ᱟᱫᱚ ᱟᱵᱚ ᱟᱵᱚ ᱛᱮᱜᱮ ᱵᱚᱱ ᱛᱷᱩᱛᱤ ᱡᱚᱝᱟ᱾ ᱟᱵᱚ ᱫᱚ ᱡᱚᱢᱟᱜ ᱛᱮᱫᱚ ᱟᱹᱰᱤ ᱜᱮᱵᱚᱱ ᱱᱟᱪᱟᱨᱟ᱾ ᱦᱳᱭ, ᱟᱫᱚ ᱟᱵᱚ ᱛᱟᱞᱟ ᱨᱮᱜᱮ ᱱᱚᱝᱠᱟᱱ ᱡᱚᱢᱟᱜ ᱧᱩᱣᱟᱜ ᱠᱚᱵᱚᱱ ᱛᱮᱭᱟᱨ ᱫᱟᱲᱮᱭᱟᱜ ᱠᱟᱱᱟ, ᱚᱱᱟ ᱫᱚ ᱟᱫᱚ ᱟᱭᱢᱟ ᱦᱚᱲᱜᱮ ᱢᱮᱫ ᱛᱮ ᱧᱮᱞ ᱨᱮᱱᱟᱜ ᱢᱟ ᱫᱩᱨᱮᱨ ᱠᱟᱛᱷᱟ, ᱚᱱᱟ ᱡᱚᱢ ᱧᱩ ᱛᱮᱦᱚᱸ ᱩᱱᱟᱹᱜ ᱦᱟᱹᱵᱤᱡ ᱫᱚ ᱵᱟᱝ ᱵᱚᱱ ᱛᱤᱭᱩᱜᱼᱟ᱾ ᱢᱟ ᱛᱟᱦᱚᱞᱮ ᱵᱚᱭᱦᱟ, ᱤᱧᱟᱹᱜ ᱱᱮᱦᱚᱨ ᱞᱮᱠᱟᱛᱮ ᱥᱟᱱᱟᱢ ᱠᱚᱜᱮ ᱱᱟᱯᱟᱭ ᱡᱚᱢ ᱧᱩ ᱤᱫᱤ ᱨᱮᱱᱟᱜ ᱵᱚᱱ ᱨᱤᱠᱟᱹ ᱤᱫᱤ ᱢᱟ ᱟᱨ ᱱᱟᱯᱟᱭ ᱛᱮ ᱟᱵᱚᱣᱟᱜ ᱡᱤᱭᱚᱱ ᱵᱚᱱ ᱠᱷᱮᱢᱟᱣ ᱯᱟᱨᱚᱢ ᱤᱫᱤ ᱫᱟᱲᱮᱭᱟ ᱛᱟᱵᱚᱱ ᱢᱟ᱾ ᱢᱤᱫ ᱫᱤᱱ ᱦᱤᱞᱳᱜ ᱢᱟ ᱜᱩᱡᱩᱜ ᱢᱟ ᱦᱩᱭᱩᱜ ᱜᱮ ᱛᱟᱵᱚᱱᱟ, ᱛᱚᱵᱮ ᱵᱷᱟᱜᱮ ᱡᱚᱢ ᱧᱩ ᱠᱟᱛᱮ ᱟᱵᱚ ᱟᱵᱚᱣᱟᱜ ᱦᱚᱲᱢᱚ ᱢᱚᱱᱮ ᱡᱤᱣᱤ ᱠᱚ ᱚᱠᱟ ᱞᱮᱠᱟ ᱵᱚᱱ ᱫᱚᱦᱚ ᱤᱫᱤ ᱫᱟᱲᱮᱭᱟ ᱛᱟᱵᱚᱱ ᱠᱟᱱᱟ, ᱚᱱᱟ ᱜᱮᱵᱚᱱ ᱧᱮᱞ ᱞᱮᱜᱮ ᱥᱮ᱾ ᱪᱟᱸᱫᱳ ᱵᱚᱸᱜᱟ ᱢᱟ ᱟᱵᱚ ᱥᱚᱦᱚᱫ ᱨᱮᱜᱮ ᱢᱮᱱᱟᱭ ᱫᱚ᱾ ᱢᱟ ᱛᱟᱦᱚᱞᱮ ᱢᱟᱨᱟᱝ ᱠᱚᱫᱚ ᱥᱤᱵᱤᱞ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢᱤᱧ ᱪᱟᱞᱟᱫ ᱵᱚᱱᱟ᱾ ᱟᱨ ᱱᱚᱜᱼᱚᱭ ᱥᱟᱢᱟᱝ ᱟᱠᱟᱱ ᱥᱟᱠᱨᱟᱛ ᱯᱚᱨᱚᱵᱽ ᱨᱮ ᱥᱟᱱᱟᱢ ᱠᱚᱜᱮ ᱱᱟᱯᱟᱭ ᱛᱮᱵᱚᱱ ᱡᱚᱢ ᱧᱩᱭ ᱢᱟ᱾